ᱡᱩᱫᱤ ᱱᱤᱛᱚᱜ ᱡᱷᱟᱲᱠᱷᱚᱸᱰ ᱯᱚᱱᱚᱛ ᱨᱮ ᱡᱟᱦᱟᱸ ᱯᱨᱟᱭᱵᱷᱮᱴ ᱦᱚᱥᱯᱤᱴᱟᱞ ᱢᱮᱱᱟᱜᱼᱟ, ᱡᱟᱦᱟᱸ ᱱᱤᱡᱤ ᱦᱟᱥᱯᱟᱛᱟᱞ ᱢᱮᱱᱟᱜᱼᱟ, ᱚᱸᱰᱮ ᱡᱩᱫᱤ ᱟᱠᱚ ᱢᱟᱱᱢᱟᱱᱤ ᱠᱚ ᱠᱟᱹᱢᱤᱭᱟ, ᱟᱠᱚ ᱞᱮᱠᱟᱛᱮ ᱦᱩᱲᱢᱩᱥᱴᱤ ᱠᱚ ᱠᱟᱹᱢᱤᱭᱟ, ᱛᱚ ᱩᱱᱠᱩ ᱪᱮᱛᱟᱱ ᱨᱮ ᱱᱤᱛᱚᱜ ᱠᱮᱴᱮᱡ ᱠᱟᱨᱣᱟᱭ ᱦᱩᱭᱩᱜᱼᱟ᱾ ᱛᱚ ᱜᱟᱛᱮ ᱠᱚ, ᱱᱚᱣᱟ ᱠᱟᱛᱷᱟ ᱫᱚᱭ ᱢᱮᱱ ᱟᱠᱟᱫᱼᱟ ᱱᱚᱰᱮ ᱡᱟᱦᱟᱸ ᱡᱷᱟᱲᱠᱷᱚᱸᱰ ᱯᱚᱱᱚᱛ ᱨᱮ ᱱᱤᱛᱚᱜ ᱡᱟᱦᱟᱸ ᱱᱟᱣᱟ ᱜᱚᱨᱢᱮᱱᱴ ᱡᱟᱦᱟᱸ ᱵᱮᱱᱟᱣ ᱮᱱᱟ, ᱱᱟᱣᱟ ᱥᱚᱨᱠᱟᱨ ᱡᱟᱦᱟᱸ ᱵᱮᱱᱟᱣ ᱮᱱᱟ, ᱡᱟᱦᱟᱸ ᱦᱮᱢᱚᱱᱛ ᱥᱚᱨᱠᱟᱨ, ᱩᱱᱤ ᱦᱮᱢᱚᱱᱛ ᱥᱚᱨᱠᱟᱨ ᱨᱮᱜᱮ ᱡᱟᱦᱟᱸ ᱥᱣᱟᱥᱛᱷ ᱢᱚᱱᱛᱨᱤ ᱡᱟᱦᱟᱸ ᱠᱚ ᱵᱮᱱᱟᱣ ᱟᱠᱟᱫᱮᱭᱟ, ᱥᱣᱟᱥᱛᱷ ᱢᱚᱱᱛᱨᱤ ᱡᱟᱦᱟᱸ ᱦᱮᱞᱛᱷ ᱢᱤᱱᱤᱥᱴᱟᱨ ᱡᱟᱦᱟᱸᱭ ᱠᱚ ᱵᱮᱱᱟᱣ ᱟᱠᱟᱫᱮᱭᱟ, ᱰᱚᱠᱴᱚᱨ ᱤᱨᱯᱷᱟᱱ ᱟᱱᱥᱟᱨᱤ, ᱩᱱᱤ ᱱᱚᱣᱟ ᱠᱟᱛᱷᱟᱭ ᱢᱮᱱ ᱟᱠᱟᱫᱼᱟ ᱡᱮ ᱱᱤᱛᱚᱜ ᱫᱚ ᱯᱨᱟᱭᱵᱷᱮᱴ ᱦᱚᱥᱯᱤᱴᱟᱞ ᱨᱮ ᱡᱟᱦᱟᱸ ᱜᱮ ᱟᱠᱚ ᱞᱮᱠᱟ ᱠᱚ ᱠᱟᱹᱢᱤᱭᱮᱫ ᱛᱟᱦᱮᱱᱟ, ᱟᱠᱚ ᱡᱟᱦᱟᱸ ᱠᱚ ᱢᱚᱱᱮᱭᱮᱫ ᱛᱟᱦᱮᱱᱟ ᱚᱱᱠᱟ ᱠᱚ ᱠᱟᱹᱢᱤᱭᱮᱫ ᱛᱟᱦᱮᱱᱟ, ᱡᱟᱦᱟᱸ ᱞᱮᱠᱟ ᱦᱚᱲ ᱠᱚᱪᱞᱚᱱ ᱠᱚ ᱢᱚᱱᱮᱭᱮᱫ ᱛᱟᱦᱮᱸᱫ ᱚᱱᱠᱟ ᱠᱚ ᱠᱚᱪᱞᱚᱱᱮᱫ ᱠᱚ ᱛᱟᱦᱮᱸᱫ, ᱢᱮᱱᱠᱷᱟᱱ ᱱᱤᱛᱚᱜ ᱠᱷᱚᱱ ᱫᱚ ᱚᱱᱟ ᱠᱚᱪᱞᱚᱱ ᱫᱚ ᱵᱚᱱᱫᱚ ᱦᱩᱭᱩᱜ ᱛᱟᱠᱚᱣᱟ, ᱟᱨ ᱵᱟᱝᱠᱷᱟᱱ ᱫᱚ ᱥᱚᱨᱠᱟᱨ ᱥᱮᱫ ᱠᱷᱚᱱ ᱞᱮ ᱢᱩᱥᱠᱤᱞ ᱠᱚᱣᱟ᱾ ᱱᱚᱣᱟ ᱠᱟᱛᱷᱟ ᱩᱱᱤᱭ ᱢᱮᱱ ᱟᱠᱟᱫᱼᱟ᱾ ᱩᱱᱤ ᱱᱚᱣᱟ ᱠᱟᱛᱷᱟᱭ ᱢᱮᱱ ᱟᱠᱟᱫᱼᱟ ᱡᱮ ᱩᱱᱠᱩ ᱯᱨᱟᱭᱵᱷᱮᱴ ᱦᱚᱥᱯᱤᱴᱟᱞ ᱵᱟᱞᱟ ᱡᱟᱦᱟᱸ ᱫᱚ ᱡᱷᱟᱲᱠᱷᱚᱸᱰ ᱯᱚᱱᱚᱛ ᱨᱮ ᱢᱮᱱᱟᱜ ᱠᱚᱣᱟ, ᱩᱱᱠᱩ ᱫᱚ ᱱᱚᱣᱟ ᱥᱣᱟᱥᱛᱷ ᱵᱤᱵᱷᱟᱜᱽ ᱫᱚ, ᱱᱚᱣᱟ ᱫᱚ ᱨᱟᱱ ᱢᱩᱨᱜᱟᱹᱱ ᱫᱚ ᱩᱱᱠᱩ ᱫᱚ ᱢᱤᱫᱴᱮᱱ ᱵᱤᱡᱽᱱᱮᱥ ᱞᱮᱠᱟ ᱠᱚ ᱢᱟᱱᱟᱣ ᱠᱟᱜᱼᱟ᱾ ᱟᱨ ᱵᱤᱡᱽᱱᱮᱥ ᱞᱮᱠᱟ ᱜᱮ ᱩᱱᱠᱩ ᱫᱚ ᱡᱟᱦᱟᱸᱭ ᱨᱳᱜᱤ ᱠᱟᱱᱟ ᱠᱚ, ᱡᱟᱦᱟᱸᱭ ᱯᱮᱥᱮᱱᱴ ᱠᱟᱱᱟ ᱠᱚ, ᱩᱱᱠᱩ ᱴᱷᱮᱱ ᱠᱷᱚᱱ ᱢᱚᱱ ᱢᱟᱨᱡᱤ ᱫᱟᱢ ᱠᱚ ᱦᱟᱛᱟᱣᱮᱫᱼᱟ, ᱯᱩᱭᱥᱟᱹ ᱠᱚ ᱦᱟᱛᱟᱣᱮᱫᱼᱟ᱾ ᱟᱨ ᱚᱱᱟ ᱤᱭᱟᱹᱛᱮ ᱱᱚᱰᱮᱱ ᱠᱚ ᱡᱟᱦᱟᱸᱭ ᱡᱟᱱᱛᱟ ᱠᱟᱱᱟ ᱠᱚ, ᱱᱚᱰᱮᱱ ᱠᱚ ᱡᱟᱦᱟᱸᱭ ᱨᱮᱸᱜᱮᱡ ᱩᱨᱤᱡ ᱦᱚᱲ ᱠᱟᱱᱟ ᱠᱚ, ᱩᱱᱠᱩ ᱟᱹᱰᱤ ᱢᱩᱥᱠᱤᱞ ᱨᱮ ᱢᱮᱱᱟᱜ ᱠᱚᱣᱟ᱾ ᱚᱱᱟ ᱠᱟᱛᱷᱟ ᱩᱱᱤᱭ ᱢᱮᱱ ᱟᱠᱟᱫᱼᱟ ᱰᱚᱠᱴᱚᱨ ᱤᱨᱯᱷᱟᱱ ᱟᱱᱥᱟᱨᱤ᱾ ᱩᱱᱤ ᱱᱚᱣᱟᱭ ᱢᱮᱱ ᱟᱠᱟᱫᱼᱟ ᱡᱮ ᱱᱚᱰᱮ ᱱᱚᱝᱠᱟ ᱦᱚᱸ ᱦᱩᱭᱩᱜ ᱛᱟᱦᱮᱱᱟ ᱡᱮ ᱡᱟᱦᱟᱸ ᱯᱨᱟᱭᱵᱷᱮᱴ ᱦᱚᱥᱯᱤᱴᱟᱞ ᱨᱮ ᱡᱩᱫᱤ ᱢᱤᱫ ᱦᱚᱲ ᱟᱹᱰᱤ ᱠᱚᱥᱴᱚ ᱛᱮ ᱚᱸᱰᱮ ᱠᱚ ᱮᱰᱢᱤᱥᱚᱱ ᱠᱮᱫᱮᱭᱟ, ᱵᱷᱚᱨᱛᱤ ᱠᱮᱫᱮᱭᱟ ᱠᱚ, ᱵᱷᱚᱨᱛᱤ ᱠᱟᱛᱮ ᱡᱩᱫᱤ ᱩᱱᱤ ᱡᱩᱫᱤ ᱨᱟᱱ ᱢᱩᱨᱜᱟᱹᱱ ᱛᱩᱞᱩᱡ ᱜᱮ ᱡᱩᱫᱤ ᱩᱱᱤ ᱜᱚᱡ ᱮᱱᱟ, ᱛᱚ ᱩᱱ ᱜᱷᱟᱹᱲᱤᱡ ᱩᱱᱤ ᱦᱚᱥᱯᱤᱴᱟᱞ ᱠᱷᱚᱱ ᱵᱟᱠᱚ ᱩᱰᱩᱠ ᱦᱚᱪᱚᱣᱟᱭ ᱛᱟᱦᱮᱱᱟ, ᱵᱟᱠᱚ ᱤᱫᱤ ᱦᱚᱪᱚ ᱠᱚ ᱛᱟᱦᱮᱱᱟ, ᱜᱚᱡ ᱦᱚᱲᱢᱚ ᱦᱚᱸ ᱚᱲᱟᱜ ᱛᱮ ᱵᱟᱠᱚ ᱤᱫᱤ ᱦᱚᱪᱚ ᱠᱚ ᱛᱟᱦᱮᱱᱟ᱾ ᱟᱨ ᱚᱱᱟ ᱞᱟᱹᱜᱤᱫ ᱛᱮ ᱱᱚᱰᱮ ᱟᱹᱰᱤᱜᱟᱱ ᱴᱟᱠᱟ ᱠᱚ ᱞᱩᱴᱩᱡ ᱠᱚ ᱛᱟᱦᱮᱱᱟ᱾ ᱩᱱᱠᱩ ᱚᱸᱰᱮ ᱠᱚ ᱢᱮᱛᱟ ᱠᱚ ᱛᱟᱦᱮᱱᱟ ᱡᱮ ᱟᱯᱮ ᱱᱚᱰᱮ 2 ᱞᱟᱠᱷ ᱴᱟᱠᱟ ᱡᱚᱢᱟᱭ ᱯᱮ, ᱛᱚᱵᱮ ᱜᱮ ᱱᱩᱭ ᱯᱮᱥᱮᱱᱴ ᱞᱮ ᱤᱫᱤ ᱦᱚᱪᱚ ᱯᱮᱭᱟ, ᱱᱩᱭ ᱜᱚᱡ ᱦᱚᱲᱢᱚ ᱞᱮ ᱤᱫᱤ ᱦᱚᱪᱚ ᱯᱮᱭᱟ, ᱚᱱᱠᱟ ᱱᱚᱰᱮ ᱠᱚ ᱢᱮᱱ ᱛᱟᱦᱮᱱᱟ᱾ ᱟᱨ ᱟᱹᱰᱤᱜᱟᱱ ᱚᱱᱟ ᱠᱷᱟᱹᱛᱤᱨ ᱛᱮ ᱦᱚᱲ ᱩᱱᱤ ᱜᱚᱡ ᱦᱚᱲᱢᱚ ᱟᱹᱜᱩ ᱞᱟᱹᱜᱤᱫ ᱛᱮ ᱱᱚᱰᱮ ᱩᱴᱩ ᱪᱩᱴᱤ ᱯᱚᱭᱥᱟ ᱡᱚᱜᱟᱲ ᱦᱩᱭ ᱠᱟᱱ ᱛᱟᱠᱚᱣᱟ᱾ ᱟᱹᱰᱤ ᱠᱚᱥᱴᱚ ᱢᱚᱥᱴᱚ ᱛᱮ ᱯᱚᱭᱥᱟ ᱡᱚᱜᱟᱲ ᱠᱟᱛᱮ ᱚᱸᱰᱮ ᱠᱚ ᱡᱚᱢᱟᱣ ᱠᱟᱫᱟ, ᱯᱨᱟᱭᱵᱷᱮᱴ ᱦᱚᱥᱯᱤᱴᱟᱞ ᱨᱮᱠᱚ ᱡᱚᱢᱟᱣ ᱠᱟᱫᱟ᱾ ᱟᱨ ᱩᱱᱤ ᱜᱚᱡ ᱦᱚᱲᱢᱚ ᱱᱚᱰᱮ ᱠᱚ ᱟᱹᱜᱩᱭᱮᱫᱮ ᱠᱟᱱᱟ᱾ ᱩᱱᱤ ᱢᱟ ᱵᱟᱭ ᱵᱟᱧᱪᱟᱣ ᱞᱮᱱ ᱛᱮᱠᱚ ᱵᱟᱧᱪᱟᱣ ᱢᱟ, ᱢᱮᱱᱠᱷᱟᱱ ᱮᱱᱛᱮ ᱨᱮᱦᱚᱸ ᱡᱟᱦᱟᱸ ᱯᱨᱟᱭᱵᱷᱮᱴ ᱦᱚᱥᱯᱤᱴᱟᱞ ᱵᱟᱞᱟ ᱱᱚᱝᱠᱟ ᱠᱟᱫᱟ ᱠᱚ ᱡᱮ ᱡᱩᱫᱤ ᱩᱱᱤᱭᱟᱜ ᱡᱩᱫᱤ ᱵᱤᱞ ᱡᱩᱫᱤ ᱦᱩᱭ ᱠᱟᱱ ᱛᱟᱭᱟ, ᱯᱩᱭᱥᱟᱹ ᱡᱩᱫᱤ ᱦᱩᱭ ᱠᱟᱱ ᱛᱟᱭᱟ, ᱡᱩᱫᱤ 1 ᱞᱟᱠᱷ ᱜᱮ ᱡᱩᱫᱤ ᱦᱩᱭ ᱠᱟᱱ ᱛᱟᱭᱟ, ᱛᱚ 2 ᱞᱟᱠᱷ ᱚᱸᱰᱮ ᱠᱚ ᱠᱚᱭ ᱟᱠᱟᱫ ᱠᱚᱣᱟ᱾ ᱡᱩᱫᱤ ᱩᱱᱤᱭᱟᱜ 10,000 ᱦᱩᱭ ᱠᱟᱱᱟ, ᱛᱚ 20,000 ᱠᱚ ᱠᱚᱭ ᱟᱠᱟᱫ ᱠᱚᱣᱟ᱾ ᱡᱟᱦᱟᱸᱭᱟᱜ ᱡᱩᱫᱤ 40,000 ᱦᱩᱭ ᱠᱟᱱᱟ, ᱛᱚ ᱩᱱᱤ 80-90 ᱦᱟᱡᱟᱨ ᱠᱚ ᱠᱚᱭ ᱟᱠᱟᱫ ᱠᱚᱣᱟ᱾ ᱱᱚᱝᱠᱟ ᱠᱟᱛᱮ ᱱᱚᱰᱮᱱ ᱠᱚ ᱡᱟᱦᱟᱸ ᱯᱨᱟᱭᱵᱷᱮᱴ ᱦᱚᱥᱯᱤᱴᱟᱞ ᱵᱟᱞᱟ ᱡᱟᱦᱟᱸ ᱠᱟᱱᱟ ᱠᱚ, ᱱᱤᱡᱤ ᱦᱟᱥᱯᱟᱛᱟᱞ ᱵᱟᱞᱟ ᱡᱟᱦᱟᱸ ᱠᱟᱱᱟ ᱠᱚ, ᱟᱹᱰᱤ ᱜᱟᱱ ᱢᱟᱱᱢᱟᱱᱤ ᱱᱚᱰᱮ ᱠᱚ ᱠᱟᱹᱢᱤᱭᱮᱫᱼᱟ᱾ ᱚᱱᱟ ᱤᱭᱟᱹᱛᱮ ᱩᱱᱤ ᱱᱚᱣᱟᱭ ᱢᱮᱱ ᱠᱟᱜᱼᱟ ᱡᱮ ᱱᱤᱛᱚᱜ ᱠᱷᱚᱱ ᱫᱚ ᱤᱧ ᱥᱣᱟᱥᱛᱷ ᱢᱚᱱᱛᱨᱤᱧ ᱵᱮᱱᱟᱣ ᱮᱱᱟ, ᱦᱮᱞᱛᱷ ᱢᱤᱱᱤᱥᱴᱟᱨ ᱤᱧ ᱵᱮᱱᱟᱣ ᱮᱱᱟ, ᱱᱤᱛᱚᱜ ᱠᱷᱚᱱ ᱫᱚ ᱯᱨᱟᱭᱵᱷᱮᱴ ᱦᱚᱥᱯᱤᱴᱟᱞ ᱟᱜ ᱢᱟᱱᱢᱟᱱᱤ ᱱᱚᱰᱮ ᱵᱟᱝ ᱪᱟᱞᱟᱜᱼᱟ᱾ ᱡᱩᱫᱤ ᱩᱱᱠᱩ ᱠᱚ ᱟᱠᱚ ᱠᱚ ᱢᱟᱱᱢᱟᱱᱤᱭᱟ, ᱟᱠᱚ ᱞᱮᱠᱟ ᱛᱮᱠᱚ ᱠᱟᱹᱢᱤᱭᱟ, ᱦᱩᱲ ᱢᱩᱥᱴᱤ ᱠᱚ ᱪᱟᱞᱟᱜᱼᱟ, ᱡᱩᱫᱤ ᱩᱱᱠᱩ ᱵᱟᱹᱲᱤᱡ ᱠᱚ ᱠᱟᱹᱢᱤᱭᱟ ᱟᱢ ᱡᱟᱱᱛᱟ ᱥᱟᱞᱟᱜ, ᱛᱚᱵᱮ ᱩᱱᱠᱩ ᱪᱮᱛᱟᱱ ᱨᱮ ᱠᱟᱨᱣᱟᱭ ᱦᱩᱭᱩᱜᱼᱟ ᱟᱨ ᱩᱱᱠᱩ ᱡᱮᱞ ᱦᱚᱸᱠᱚ ᱪᱟᱞᱟᱣ ᱫᱟᱲᱮᱭᱟᱜᱼᱟ᱾ ᱚᱱᱟ ᱥᱟᱶᱛᱮ ᱱᱚᱣᱟᱭ ᱢᱮᱱ ᱠᱟᱜᱼᱟ ᱡᱮ ᱡᱟᱦᱟᱸᱭ ᱥᱚᱨᱠᱟᱨᱤ ᱦᱚᱥᱯᱤᱴᱟᱞ ᱨᱮ ᱡᱟᱦᱟᱸᱭ ᱦᱟᱸᱜ ᱯᱷᱟᱨᱡᱤ ᱰᱤᱜᱽᱨᱤ ᱛᱮ, ᱡᱟᱦᱟᱸᱭ ᱡᱟᱹᱞᱤ ᱯᱨᱚᱢᱟᱱ ᱯᱚᱛᱨᱚ ᱛᱮ, ᱡᱟᱹᱞᱤ ᱥᱟᱨᱴᱤᱯᱷᱤᱠᱮᱴ ᱛᱮ ᱡᱟᱦᱟᱸᱭ ᱡᱩᱫᱤ ᱠᱚ ᱪᱟᱹᱠᱨᱤᱭᱮᱫᱟ, ᱛᱚ ᱩᱱᱠᱩᱣᱟᱜ ᱦᱚᱸ ᱡᱟᱸᱪ ᱦᱩᱭᱩᱜᱼᱟ ᱟᱨ ᱡᱟᱸᱪ ᱠᱟᱛᱮ ᱩᱱᱠᱩ ᱦᱚᱸ ᱡᱮᱞ ᱠᱚ ᱪᱟᱞᱟᱣ ᱫᱟᱲᱮᱭᱟᱜᱼᱟ᱾ ᱟᱨ ᱚᱱᱟ ᱥᱟᱶᱛᱮ ᱩᱱᱤ ᱱᱚᱣᱟ ᱠᱟᱛᱷᱟᱭ ᱢᱮᱱ ᱠᱟᱜᱼᱟ ᱡᱮ ᱡᱟᱦᱟᱸᱭ ᱚᱱᱟ ᱡᱤᱞᱟᱹ ᱨᱮᱱ ᱥᱮ ᱚᱱᱟ ᱮᱨᱤᱭᱟ ᱨᱮᱱ ᱡᱟᱦᱟᱸᱭ ᱥᱛᱷᱟᱱᱤᱭ ᱦᱚᱲ ᱠᱟᱱᱟ ᱠᱚ, ᱥᱛᱷᱟᱱᱤᱭ ᱡᱟᱦᱟᱸᱭ ᱚᱞ ᱯᱟᱲᱦᱟᱣ ᱠᱚᱲᱟ ᱜᱤᱫᱽᱨᱟᱹ ᱠᱟᱱᱟ ᱠᱚ, ᱩᱱᱠᱩ ᱥᱚᱨᱠᱟᱨᱤ ᱦᱚᱥᱯᱤᱴᱟᱞ ᱨᱮ ᱡᱟᱦᱟᱸ ᱜᱚᱨᱢᱮᱱᱴ ᱦᱚᱥᱯᱤᱴᱟᱞ ᱢᱮᱱᱟᱜᱼᱟ, ᱚᱸᱰᱮ ᱨᱳᱡᱽᱜᱟᱨ ᱨᱮᱱᱟᱜ ᱥᱮ ᱚᱸᱰᱮ ᱠᱟᱹᱢᱤ ᱡᱚᱝ ᱨᱮᱱᱟᱜ, ᱠᱟᱹᱢᱤ ᱟᱹᱥᱩᱞᱚᱜ ᱨᱮᱱᱟᱜ ᱚᱸᱰᱮ ᱪᱟᱱᱥ ᱤᱧ ᱮᱢᱟ ᱠᱚᱣᱟ, ᱚᱱᱠᱟ ᱠᱟᱛᱷᱟᱭ ᱢᱮᱱ ᱟᱠᱟᱫᱼᱟ᱾ ᱟᱨ ᱩᱱᱤ ᱱᱚᱣᱟ ᱠᱟᱛᱷᱟᱭ ᱢᱮᱱ ᱟᱠᱟᱫᱼᱟ ᱡᱮ ᱱᱚᱣᱟ ᱡᱟᱦᱟᱸ ᱱᱚᱰᱮ ᱡᱷᱟᱲᱠᱷᱚᱸᱰ ᱯᱚᱱᱚᱛ ᱨᱮ ᱡᱟᱦᱟᱸ ᱥᱚᱨᱠᱟᱨᱤ ᱦᱚᱥᱯᱤᱴᱟᱞ ᱢᱮᱱᱟᱜᱼᱟ, ᱚᱱᱟ ᱥᱩᱫᱷᱟᱹᱨᱟᱹᱧ, ᱚᱸᱰᱮ ᱨᱟᱱ ᱢᱩᱨᱜᱟᱹᱱ ᱨᱮᱱᱟᱜ ᱡᱚᱛᱚᱣᱟᱜ ᱥᱩᱵᱤᱫᱷᱟ ᱛᱟᱦᱮᱱᱟ, ᱥᱚᱵ ᱨᱚᱠᱚᱢᱟᱜ ᱥᱩᱵᱤᱫᱷᱟ ᱛᱟᱦᱮᱱᱟ᱾ ᱡᱮᱢᱚᱱ ᱟᱵᱚ ᱵᱚᱱ ᱵᱟᱲᱟᱭ ᱜᱮᱭᱟ ᱡᱮ ᱫᱤᱞᱞᱤ ᱨᱮ ᱡᱟᱦᱟᱸ ᱦᱚᱥᱯᱤᱴᱟᱞ ᱢᱮᱱᱟᱜᱼᱟ, ᱡᱟᱦᱟᱸ ᱚᱨᱵᱤᱱᱫ ᱠᱮᱡᱨᱤᱣᱟᱞ, ᱚᱸᱰᱮ ᱟᱯ ᱯᱟᱨᱴᱤᱭᱟᱜ ᱥᱚᱨᱠᱟᱨ ᱢᱮᱱᱟᱜᱼᱟ, ᱟᱢ ᱟᱫᱢᱤ ᱯᱟᱨᱴᱤᱭᱟᱜ ᱥᱚᱨᱠᱟᱨ, ᱚᱸᱰᱮ ᱡᱟᱦᱟᱸ ᱦᱚᱥᱯᱤᱴᱟᱞ ᱢᱮᱱᱟᱜᱼᱟ, ᱚᱱᱟ ᱡᱟᱦᱟᱸ ᱯᱨᱟᱭᱵᱷᱮᱴ ᱦᱚᱥᱯᱤᱴᱟᱞ ᱠᱷᱚᱱ ᱦᱚᱸ ᱵᱮᱥ ᱮ ᱵᱮᱱᱟᱣ ᱠᱟᱜᱼᱟ, ᱟᱹᱰᱤ ᱱᱟᱯᱟᱭ ᱮ ᱵᱮᱱᱟᱣ ᱠᱟᱜᱼᱟ᱾ ᱛᱚ ᱚᱱᱠᱟ ᱜᱮ ᱱᱚᱰᱮ ᱤᱨᱯᱷᱟᱱ ᱟᱱᱥᱟᱨᱤ ᱢᱮᱱ ᱠᱟᱜᱼᱟ, ᱰᱚᱠᱴᱚᱨ ᱤᱨᱯᱷᱟᱱ ᱟᱱᱥᱟᱨᱤ, ᱩᱱᱤ ᱡᱮ ᱢᱮᱱ ᱠᱟᱜᱼᱟ ᱡᱮ ᱱᱚᱣᱟ ᱡᱷᱟᱲᱠᱷᱚᱸᱰ ᱯᱚᱱᱚᱛ ᱨᱮᱱᱟᱜ ᱡᱟᱦᱟᱸ ᱥᱚᱨᱠᱟᱨᱤ ᱦᱚᱥᱯᱤᱴᱟᱞ ᱢᱮᱱᱟᱜᱼᱟ, ᱡᱟᱦᱟᱸ ᱜᱚᱨᱢᱮᱱᱴ ᱦᱚᱥᱯᱤᱴᱟᱞ ᱢᱮᱱᱟᱜᱼᱟ, ᱚᱱᱟ ᱦᱚᱸ ᱯᱨᱟᱭᱵᱷᱮᱴ ᱦᱚᱥᱯᱤᱴᱟᱞ ᱠᱷᱚᱱ ᱦᱚᱸ ᱪᱮᱛᱟᱱ ᱟᱹᱰᱤ ᱵᱮᱥ ᱱᱚᱰᱮᱧ ᱵᱮᱱᱟᱣᱟ᱾ ᱡᱟᱦᱟᱸ ᱫᱤᱞᱞᱤ ᱨᱮᱠᱚ ᱵᱮᱱᱟᱣ ᱠᱟᱫᱟ, ᱚᱱᱟ ᱠᱷᱚᱱ ᱦᱚᱸ ᱡᱟᱹᱥᱛᱤ ᱥᱩᱵᱤᱫᱷᱟ ᱛᱟᱦᱮᱱᱟ᱾ ᱟᱨ ᱱᱚᱰᱮ ᱛᱤᱱᱟᱹᱜ ᱰᱚᱠᱴᱚᱨ ᱢᱮᱱᱟᱜ ᱠᱚᱣᱟ, ᱰᱚᱠᱴᱚᱨ ᱦᱚᱸ ᱡᱟᱦᱟᱸ ᱛᱤᱱᱟᱹᱜ ᱜᱮ ᱞᱟᱹᱠᱛᱤᱜᱼᱟ, ᱩᱱᱟᱹᱜ ᱱᱚᱰᱮ ᱰᱚᱠᱴᱚᱨᱤᱧ ᱵᱟᱦᱟᱞ ᱠᱚᱣᱟ᱾ ᱟᱨ ᱚᱱᱟ ᱥᱟᱶᱛᱮ ᱱᱚᱣᱟ ᱠᱟᱛᱷᱟᱭ ᱢᱮᱱ ᱠᱟᱜᱼᱟ, ᱡᱩᱫᱤ ᱡᱟᱦᱟᱸᱭ ᱰᱚᱠᱴᱚᱨ ᱱᱚᱰᱮ ᱵᱟᱠᱚ ᱰᱤᱭᱩᱴᱤᱭᱟ, ᱟᱠᱚᱣᱟᱜ ᱰᱤᱭᱩᱴᱤ ᱴᱟᱭᱤᱢ ᱨᱮ ᱡᱩᱫᱤ ᱵᱟᱠᱚ ᱛᱟᱦᱮᱱ ᱠᱟᱱᱟ, ᱛᱚ ᱩᱱᱠᱩ ᱪᱮᱛᱟᱱ ᱨᱮᱦᱚᱸ ᱠᱟᱨᱣᱟᱭ ᱦᱩᱭᱩᱜᱼᱟ, ᱩᱱᱠᱩ ᱦᱚᱸ ᱡᱮᱞ ᱠᱚ ᱪᱟᱞᱟᱣ ᱫᱟᱲᱮᱭᱟᱜᱼᱟ᱾ ᱛᱚ ᱱᱚᱣᱟ ᱠᱟᱛᱷᱟᱭ ᱢᱮᱱ ᱠᱟᱜᱼᱟ᱾ ᱛᱚ ᱱᱚᱣᱟ ᱫᱚ ᱟᱹᱰᱤ ᱵᱮᱥ ᱠᱟᱛᱷᱟ ᱠᱟᱱ ᱜᱮᱭᱟ ᱡᱮ ᱱᱚᱰᱮᱱᱤᱡ ᱡᱟᱦᱟᱸᱭ ᱦᱮᱞᱛᱷ ᱢᱤᱱᱤᱥᱴᱟᱨ ᱠᱟᱱᱟᱭ, ᱡᱟᱦᱟᱸᱭ ᱥᱣᱟᱥᱛᱷ ᱢᱚᱱᱛᱨᱤ ᱠᱟᱱᱟᱭ, ᱩᱱᱤ ᱱᱚᱣᱟ ᱠᱟᱛᱷᱟᱭ ᱢᱮᱱ ᱠᱟᱜᱼᱟ ᱡᱮ ᱱᱚᱰᱮᱱᱟᱜ ᱡᱟᱦᱟᱸ ᱥᱚᱨᱠᱟᱨᱤ ᱦᱚᱥᱯᱤᱴᱟᱞ ᱠᱟᱱᱟ, ᱚᱱᱟ ᱯᱨᱟᱭᱵᱷᱮᱴ ᱦᱚᱥᱯᱤᱴᱟᱞ ᱞᱮᱠᱟ ᱵᱚᱫᱚᱞᱚᱜᱼᱟ, ᱯᱨᱟᱭᱵᱷᱮᱴ ᱦᱚᱥᱯᱤᱴᱟᱞ ᱞᱮᱠᱟ ᱱᱚᱰᱮ ᱡᱚᱛᱚᱣᱟᱜ ᱥᱩᱵᱤᱫᱷᱟ ᱛᱟᱦᱮᱱᱟ, ᱱᱚᱝᱠᱟ ᱠᱟᱛᱷᱟᱭ ᱢᱮᱱ ᱠᱟᱜᱼᱟ᱾ ᱚᱱᱟ ᱥᱟᱶᱛᱮ ᱡᱟᱦᱟᱸᱭ ᱯᱨᱟᱭᱵᱷᱮᱴ ᱦᱚᱥᱯᱤᱴᱟᱞ ᱨᱮ ᱡᱟᱦᱟᱸᱭ ᱠᱚ ᱢᱟᱱᱢᱟᱱᱤᱭᱟᱜᱼᱟ, ᱡᱟᱦᱟᱸ ᱟᱠᱚ ᱞᱮᱠᱟ ᱛᱮᱠᱚ ᱛᱟᱲᱟᱢᱟ, ᱡᱟᱦᱟᱸ ᱢᱟᱹᱨᱤᱡ ᱥᱟᱶ ᱠᱚᱪᱞᱚᱱ ᱠᱚ ᱠᱟᱹᱢᱤᱭᱮᱫᱼᱟ, ᱚᱱᱟ ᱠᱚᱪᱞᱚᱱᱤᱧ ᱵᱚᱱᱫᱚᱭᱟ᱾ ᱛᱚ ᱥᱟᱹᱨᱤᱜᱮ ᱡᱩᱫᱤ ᱱᱚᱣᱟ ᱡᱩᱫᱤ ᱩᱱᱤ ᱠᱟᱹᱢᱤ ᱞᱮᱠᱷᱟᱱ ᱛᱚ ᱟᱹᱰᱤ ᱵᱮᱥ ᱜᱮ ᱦᱩᱭᱩᱜᱼᱟ, ᱪᱮᱫᱟᱜ ᱥᱮ ᱡᱷᱟᱲᱠᱷᱚᱸᱰ ᱨᱮ ᱱᱚᱣᱟ ᱞᱟᱹᱠᱛᱤᱜ ᱠᱟᱱ ᱜᱮᱭᱟ᱾ ᱱᱤᱛᱚᱜ ᱦᱚᱲ ᱡᱟᱦᱟᱸ ᱱᱟᱥᱮᱱᱟᱜ ᱠᱟᱹᱴᱤᱡ ᱢᱟᱹᱴᱤᱡ ᱠᱚ ᱦᱟᱹᱥᱩᱜ ᱠᱟᱱᱟ, ᱚᱱᱟ ᱯᱨᱟᱭᱵᱷᱮᱴ ᱦᱚᱥᱯᱤᱴᱟᱞ ᱛᱮᱠᱚ ᱪᱟᱞᱟᱜ ᱠᱟᱱᱟ, ᱪᱮᱫᱟᱜ ᱥᱮ ᱡᱟᱦᱟᱸ ᱥᱚᱨᱠᱟᱨᱤ ᱦᱚᱥᱯᱤᱴᱟᱞ ᱢᱮᱱᱟᱜᱼᱟ ᱚᱸᱰᱮ ᱥᱩᱵᱤᱫᱷᱟ ᱵᱟᱹᱱᱩᱜᱼᱟ, ᱚᱱᱟ ᱠᱷᱟᱹᱛᱤᱨ ᱛᱮ ᱩᱱᱠᱩ ᱯᱨᱟᱭᱵᱷᱮᱴ ᱦᱚᱥᱯᱤᱴᱟᱞ ᱠᱚ ᱪᱟᱞᱟᱜ ᱠᱟᱱᱟ᱾ ᱢᱮᱱᱠᱷᱟᱱ ᱯᱨᱟᱭᱵᱷᱮᱴ ᱦᱚᱥᱯᱤᱴᱟᱞ ᱵᱟᱞᱟ ᱦᱚᱸ ᱚᱸᱰᱮ ᱢᱟᱱᱢᱟᱱᱤ ᱠᱚ ᱠᱟᱹᱢᱤᱭᱮᱫᱼᱟ᱾ ᱟᱠᱚ ᱡᱟᱦᱟᱸ ᱛᱤᱱᱟᱹᱜ ᱠᱚ ᱢᱚᱱᱮᱭᱮᱫᱼᱟ, ᱡᱩᱫᱤ ᱚᱸᱰᱮ 10,000 ᱠᱷᱚᱨᱪᱟᱜ ᱠᱟᱱᱟ ᱛᱚ ᱚᱸᱰᱮ 20,000 ᱠᱚ ᱦᱟᱛᱟᱣᱮᱫᱼᱟ ᱨᱟᱱ ᱞᱟᱹᱜᱤᱫ ᱛᱮ᱾ ᱟᱨ ᱡᱩᱫᱤ ᱩᱱᱤ ᱴᱷᱤᱠ ᱮᱱᱟ, ᱚᱱᱟ ᱢᱟ ᱱᱟᱯᱟᱭ ᱜᱮ, ᱩᱱᱤ ᱴᱷᱤᱠ ᱮᱱ ᱠᱷᱟᱱ ᱢᱟ, ᱢᱮᱱᱠᱷᱟᱱ ᱵᱟᱠᱚ ᱴᱷᱤᱠᱚᱜ ᱠᱟᱱᱟ᱾ ᱛᱚ ᱮᱱᱛᱮ ᱨᱮᱦᱚᱸ ᱵᱟᱝ ᱴᱷᱤᱠᱚᱜ ᱠᱟᱱᱟ ᱠᱚ, ᱮᱱᱛᱮ ᱨᱮᱦᱚᱸ ᱩᱱᱠᱩ ᱴᱷᱮᱱ ᱠᱷᱚᱱ ᱯᱩᱭᱥᱟᱹ ᱟᱹᱰᱤ ᱡᱟᱹᱥᱛᱤ ᱠᱚ ᱞᱩᱴᱩᱡᱮᱜᱼᱟ᱾ ᱛᱚ ᱚᱱᱟᱛᱮ ᱱᱚᱰᱮᱱ ᱠᱚ ᱡᱟᱱᱛᱟ ᱠᱟᱱᱟ ᱠᱚ, ᱱᱚᱰᱮᱱ ᱠᱚ ᱦᱚᱲ ᱡᱟᱦᱟᱸᱭ ᱠᱟᱱᱟ ᱠᱚ, ᱱᱚᱰᱮᱱ ᱠᱚ ᱡᱟᱱᱛᱟ ᱟᱹᱰᱤ ᱠᱚ ᱟᱹᱲᱤᱥ ᱪᱟᱵᱟᱣ ᱠᱟᱱᱟ ᱡᱮ ᱯᱨᱟᱭᱵᱷᱮᱴ ᱦᱚᱥᱯᱤᱴᱟᱞᱟᱜ ᱱᱩᱱᱟᱹᱜ ᱢᱟᱱᱢᱟᱱᱤ ᱪᱟᱞᱟᱜ ᱠᱟᱱᱟ, ᱡᱟᱦᱟᱸ ᱞᱮᱠᱟ ᱟᱠᱚ ᱠᱚ ᱢᱚᱱᱮᱭᱮᱜᱼᱟ ᱚᱱᱠᱟ ᱜᱮᱠᱚ ᱠᱟᱹᱢᱤᱭᱮᱜᱼᱟ᱾ ᱱᱚᱰᱮ ᱡᱟᱦᱟᱸ ᱥᱣᱟᱥᱛᱷ ᱨᱮᱱᱟᱜ ᱡᱟᱦᱟᱸ ᱦᱮᱞᱛᱷ ᱨᱮᱱᱟᱜ ᱱᱚᱰᱮ ᱠᱚ ᱵᱤᱡᱽᱱᱮᱥᱟ, ᱦᱚᱲ ᱪᱮᱛᱟᱱ ᱨᱮ ᱡᱟᱦᱟᱸᱭ ᱠᱚ ᱵᱤᱡᱽᱱᱮᱥᱚᱜᱼᱟ ᱠᱚ, ᱢᱟᱹᱨᱤᱡ ᱪᱮᱛᱟᱱ ᱨᱮ ᱡᱟᱦᱟᱸ ᱯᱮᱥᱮᱱᱴ ᱪᱮᱛᱟᱱ ᱨᱮᱠᱚ ᱵᱤᱡᱽᱱᱮᱥᱚᱜᱼᱟ ᱠᱚ, ᱩᱱᱠᱩ ᱥᱟᱞᱟᱜ ᱡᱟᱦᱟᱸ ᱫᱟᱭᱟ ᱢᱟᱭᱟ ᱫᱚ ᱵᱟᱠᱚ ᱫᱮᱠᱷᱟᱣᱮᱜᱼᱟ, ᱩᱱᱠᱩ ᱫᱚ ᱫᱟᱭᱟ ᱢᱟᱭᱟ ᱠᱟᱛᱮ ᱫᱚ ᱵᱟᱠᱚ ᱨᱟᱱᱮᱫ ᱠᱚᱣᱟ, ᱩᱱᱠᱩ ᱫᱚ ᱟᱠᱚᱣᱟᱜ ᱯᱚᱠᱮᱴ ᱠᱚ ᱧᱮᱞᱮᱜᱼᱟ ᱟᱨ ᱡᱟᱦᱟᱸ ᱛᱤᱱᱟᱹᱜ ᱠᱚ ᱞᱩᱴᱩᱡ ᱫᱟᱲᱮᱭᱟᱠᱚ ᱠᱟᱱᱟ ᱩᱱᱟᱹᱜ ᱠᱚ ᱞᱩᱴᱩᱡᱮᱫ ᱠᱚᱣᱟ᱾ ᱱᱚᱰᱮ ᱡᱟᱦᱟᱸ ᱥᱣᱟᱥᱛᱷ ᱵᱮᱵᱚᱥᱛᱷᱟ ᱡᱟᱦᱟᱸ ᱠᱟᱱᱟ, ᱱᱚᱰᱮᱱᱟᱜ ᱦᱮᱞᱛᱷ ᱨᱮᱱᱟᱜ ᱡᱟᱦᱟᱸ ᱚᱵᱚᱥᱛᱷᱟ ᱠᱟᱱᱟ, ᱱᱚᱰᱮ ᱟᱹᱰᱤ ᱵᱟᱹᱲᱤᱡ ᱪᱟᱵᱟᱣ ᱠᱟᱱᱟ, ᱮᱠᱫᱚᱢ ᱜᱮ ᱵᱟᱹᱲᱤᱡ ᱪᱟᱵᱟᱣ ᱠᱟᱱᱟ᱾ ᱚᱱᱟ ᱤᱭᱟᱹᱛᱮ ᱱᱚᱰᱮ ᱥᱩᱫᱷᱟᱹᱨ ᱞᱟᱹᱠᱛᱤᱜ ᱠᱟᱱ ᱜᱮᱭᱟ᱾ ᱱᱚᱰᱮᱱ ᱠᱚ ᱯᱨᱟᱭᱵᱷᱮᱴ ᱦᱚᱥᱯᱤᱴᱟᱞ ᱪᱮᱛᱟᱱ ᱨᱮ ᱞᱟᱜᱟᱢ ᱞᱟᱜᱟᱣ ᱞᱟᱹᱠᱛᱤ ᱠᱟᱱ ᱜᱮᱭᱟ, ᱱᱤᱭᱚᱱᱛᱨᱚᱱ ᱦᱩᱭᱩᱜ ᱫᱚᱨᱠᱟᱨ ᱠᱟᱱ ᱜᱮᱭᱟ, ᱠᱚᱱᱴᱨᱳᱞ ᱦᱩᱭᱩᱜ ᱫᱚᱨᱠᱟᱨ ᱠᱟᱱ ᱜᱮᱭᱟ, ᱡᱮ ᱡᱟᱦᱟᱸ ᱵᱤᱢᱟᱨᱤ ᱨᱮᱱᱟᱜ ᱛᱤᱱᱟᱹᱜ ᱨᱟᱱ ᱢᱩᱨᱜᱟᱹᱱ ᱨᱮ ᱞᱟᱜᱟᱜᱼᱟ, ᱤᱱᱟᱹᱜ ᱜᱮ ᱡᱮᱢᱚᱱ ᱯᱩᱭᱥᱟᱹ ᱚᱸᱰᱮ ᱠᱚ ᱠᱚᱠᱚᱭ᱾ ᱟᱨ ᱚᱱᱟ ᱥᱟᱶᱛᱮ ᱡᱟᱦᱟᱸᱭ ᱦᱚᱲ ᱡᱩᱫᱤ ᱜᱚᱡ ᱞᱮᱱᱠᱷᱟᱱ, ᱛᱚ ᱚᱸᱰᱮ ᱦᱚᱸ ᱚᱱᱟᱨᱮ ᱡᱮᱢᱚᱱ ᱯᱩᱭᱥᱟᱹ ᱵᱟᱠᱚ ᱦᱟᱛᱟᱣ᱾ ᱛᱚ ᱩᱱᱤ ᱰᱚᱠᱴᱚᱨ ᱤᱨᱯᱷᱟᱱ ᱟᱱᱥᱟᱨᱤ ᱱᱚᱣᱟ ᱠᱟᱛᱷᱟᱭ ᱢᱮᱱ ᱠᱟᱜᱼᱟ, ᱡᱩᱫᱤ ᱡᱟᱦᱟᱸᱭ ᱡᱩᱫᱤ ᱨᱟᱱ ᱨᱟᱱ ᱠᱟᱛᱮ ᱡᱩᱫᱤ ᱯᱨᱟᱭᱵᱷᱮᱴ ᱦᱚᱥᱯᱤᱴᱟᱞ ᱨᱮ ᱡᱩᱫᱤ ᱩᱱᱤ ᱜᱚᱡ ᱮᱱᱟ, ᱛᱚ ᱚᱸᱰᱮ ᱵᱮᱜᱚᱨ ᱵᱤᱞ ᱮᱢ ᱠᱟᱛᱮ ᱜᱮ ᱩᱱᱤ ᱵᱤᱫᱟᱹ ᱦᱩᱭᱩᱜ ᱛᱟᱠᱚᱣᱟ᱾ ᱩᱱᱤ ᱡᱟᱦᱟᱸᱭ ᱜᱚᱡ ᱦᱚᱲᱢᱚ ᱠᱟᱱᱟᱭ, ᱩᱱᱤ ᱡᱟᱦᱟᱸᱭ ᱨᱮᱱ ᱯᱮᱥᱮᱱᱴ ᱠᱟᱱᱟᱭ, ᱡᱟᱦᱟᱸᱭ ᱜᱟᱨᱡᱮᱱ ᱠᱟᱱᱟ ᱠᱚ, ᱩᱱᱠᱩ ᱡᱤᱢᱟᱹ ᱟᱠᱚ ᱦᱩᱭᱩᱜ ᱛᱟᱠᱚᱣᱟ᱾ ᱡᱩᱫᱤ ᱚᱸᱰᱮ ᱵᱤᱞ ᱠᱚ ᱵᱮᱱᱟᱣᱟ ᱥᱮ ᱚᱸᱰᱮ ᱯᱩᱭᱥᱟᱹ ᱠᱚ ᱠᱚᱭ ᱠᱚᱣᱟ, ᱛᱚ ᱩᱱᱠᱩ ᱪᱮᱛᱟᱱ ᱨᱮ ᱠᱟᱨᱣᱟᱭ ᱦᱩᱭᱩᱜᱼᱟ, ᱩᱱᱠᱩ ᱡᱮᱞ ᱦᱚᱸ ᱪᱟᱞᱟᱜ ᱦᱩᱭᱩᱜ ᱛᱟᱠᱚᱣᱟ᱾ ᱛᱚ ᱱᱚᱣᱟ ᱜᱮ ᱢᱤᱫᱴᱮᱱ ᱤᱱᱯᱷᱚᱨᱢᱮᱥᱚᱱ ᱛᱟᱦᱮᱸ ᱠᱟᱱᱟ ᱡᱮ ᱡᱷᱟᱲᱠᱷᱚᱸᱰ ᱯᱚᱱᱚᱛ ᱨᱮᱱ ᱡᱟᱦᱟᱸᱭ ᱱᱤᱛᱚᱜ ᱥᱣᱟᱥᱛᱷ ᱢᱚᱱᱛᱨᱤ ᱡᱟᱦᱟᱸᱭ ᱠᱚ ᱵᱮᱱᱟᱣ ᱟᱠᱟᱫᱮᱭᱟ, ᱡᱟᱦᱟᱸᱭ ᱦᱮᱞᱛᱷ ᱢᱤᱱᱤᱥᱴᱟᱨ ᱠᱚ ᱵᱮᱱᱟᱣ ᱟᱠᱟᱫᱮᱭᱟ, ᱩᱱᱤ ᱟᱹᱰᱤ ᱠᱮᱴᱮᱡ ᱛᱮ ᱱᱤᱛᱚᱜ ᱛᱤᱸᱜᱩ ᱟᱠᱟᱱᱟ ᱟᱨ ᱟᱹᱰᱤ ᱠᱮᱴᱮᱡ ᱠᱟᱛᱷᱟᱭ ᱢᱮᱱ ᱟᱠᱟᱫᱼᱟ ᱡᱮ ᱱᱚᱰᱮᱱ ᱠᱚ ᱡᱟᱦᱟᱸᱭ ᱯᱨᱟᱭᱵᱷᱮᱴ ᱦᱚᱥᱯᱤᱴᱟᱞ ᱠᱟᱱᱟ, ᱩᱱᱠᱩ ᱪᱮᱛᱟᱱ ᱨᱮ ᱤᱧ ᱠᱟᱨᱣᱟᱭᱟ᱾ ᱚᱱᱟ ᱥᱟᱶᱛᱮ ᱡᱟᱦᱟᱸ ᱡᱟᱦᱟᱸ ᱥᱚᱨᱠᱟᱨᱤ ᱦᱚᱥᱯᱤᱴᱟᱞ ᱠᱟᱱᱟ, ᱚᱱᱟ ᱫᱤᱞᱞᱤ ᱨᱮᱱᱟᱜ ᱡᱟᱦᱟᱸ ᱦᱚᱥᱯᱤᱴᱟᱞ ᱢᱮᱱᱟᱜᱼᱟ, ᱡᱟᱦᱟᱸ ᱟᱹᱰᱤ ᱥᱩᱵᱤᱫᱷᱟ ᱢᱮᱱᱟᱜᱼᱟ, ᱚᱸᱰᱮ ᱡᱟᱦᱟᱱᱟᱜ ᱡᱚᱛᱚᱣᱟᱜ ᱡᱟᱸᱪ ᱨᱮᱱᱟᱜ ᱵᱮᱵᱚᱥᱛᱷᱟ ᱢᱮᱱᱟᱜᱼᱟ, ᱡᱚᱛᱚᱣᱟᱜ ᱨᱟᱱ ᱚᱸᱰᱮ ᱢᱮᱱᱟᱜᱼᱟ, ᱡᱚᱛᱚ ᱞᱮᱠᱟᱱ ᱰᱚᱠᱴᱚᱨ ᱢᱮᱱᱟᱜ ᱠᱚᱣᱟ, ᱚᱱᱠᱟᱜᱮ ᱡᱷᱟᱲᱠᱷᱚᱸᱰ ᱨᱮᱦᱚᱸ ᱡᱚᱛᱚ ᱦᱚᱥᱯᱤᱴᱟᱞ ᱨᱮ ᱡᱚᱛᱚ ᱞᱮᱠᱟᱱ ᱨᱟᱱ ᱨᱮᱱᱟᱜ ᱤᱧ ᱵᱮᱵᱚᱥᱛᱷᱟᱭᱟ᱾ ᱟᱨ ᱚᱱᱟ ᱥᱟᱶᱛᱮ ᱡᱚᱛᱚ ᱞᱮᱠᱟᱱ ᱰᱚᱠᱴᱚᱨ ᱱᱚᱰᱮ ᱠᱚ ᱛᱟᱦᱮᱱᱟ, ᱟᱨ ᱚᱱᱟ ᱥᱟᱶᱛᱮ ᱱᱚᱰᱮ ᱡᱚᱛᱚᱣᱟᱜ ᱠᱟᱹᱢᱤ ᱦᱩᱭᱩᱜᱼᱟ᱾ ᱛᱚᱵᱮ ᱴᱷᱤᱠ ᱜᱮᱭᱟ, ᱱᱤᱭᱟᱹ ᱜᱮ ᱱᱤᱛᱟᱜ ᱵᱷᱤᱰᱤᱭᱳ ᱨᱮᱫᱚ ᱛᱟᱦᱮᱸ ᱠᱟᱱᱟ᱾ ᱢᱟ ᱪᱮᱫ ᱞᱮᱠᱟ ᱯᱮ ᱵᱩᱡᱷᱟᱹᱣ ᱠᱮᱫᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾